ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚ ᱫᱚ ᱱᱟᱦᱟᱜ ᱰᱮᱴ ᱦᱩᱭᱩᱜ ᱠᱟᱱᱟ 8 ᱯᱷᱮᱵᱽᱨᱩᱣᱟᱨᱤ 2026, ᱟᱨ ᱟᱞᱮ ᱞᱮ ᱥᱮᱴᱮᱨ ᱟᱠᱟᱱᱟ ᱯᱩᱨᱟᱹ ᱱᱚᱣᱟ ᱫᱚ ᱱᱟᱦᱟᱜ ᱥᱳᱱᱟᱠᱷᱩᱱ, ᱜᱷᱟᱴᱥᱤᱞᱟᱹ ᱥᱳᱱᱟᱠᱷᱩᱱ᱾ ᱚᱱᱛᱮ ᱨᱮ ᱛᱟᱵᱚᱱ ᱵᱚᱥ, ᱴᱨᱟᱠ ᱠᱚ ᱡᱷᱚᱛᱚ ᱢᱮᱱᱟᱜᱼᱟ᱾ ᱚᱱᱛᱮ ᱨᱮ ᱱᱟᱦᱟᱜ ᱠᱤᱪᱷᱩ ᱜᱟᱱ ᱠᱚᱲᱟ ᱠᱚ ᱢᱮᱱᱟᱜ ᱠᱚ ᱛᱟᱞᱮᱭᱟ᱾ ᱟᱨ ᱤᱧ ᱫᱚ ᱱᱟᱦᱟᱜ ᱱᱚᱣᱟ ᱜᱨᱤᱱ ᱨᱩᱢ ᱯᱟᱹᱪᱷᱞᱟᱹ ᱨᱮ ᱢᱤᱱᱟᱹᱧᱟ ᱱᱟᱦᱟᱜ᱾ ᱱᱚᱣᱟ ᱛᱟᱵᱚᱱ ᱜᱨᱤᱱ ᱨᱩᱢ, ᱟᱨ ᱱᱚᱛᱮ ᱨᱮ ᱱᱟᱦᱟᱜ ᱢᱚᱱᱚ ᱢᱮᱱᱟᱭᱟ᱾ ᱟᱫᱚ ᱱᱤᱭᱟᱹ ᱜᱷᱟᱹᱲᱤᱡ ᱫᱚ ᱱᱟᱦᱟᱜ ᱟᱹᱞᱤᱧ ᱫᱚ ᱢᱚᱱᱚ ᱛᱟᱹᱞᱤᱧ ᱫᱚ ᱥᱟᱨᱟ ᱜᱷᱟᱹᱲᱤᱡ ᱢᱤᱫ ᱛᱮᱜᱮ ᱞᱤᱧ ᱛᱟᱦᱮᱱ ᱠᱟᱱᱟ, ᱦᱮᱸ ᱪᱮ? ᱦᱳᱭ᱾ ᱟᱨ ᱛᱟᱵᱚᱱ ᱱᱟᱦᱟᱜ ᱱᱚᱰᱮ ᱧᱮᱞ ᱯᱮ, ᱯᱮᱭᱟ ᱯᱮᱭᱟ ᱰᱤᱡᱮ ᱢᱮᱱᱟᱜᱼᱟ ᱵᱷᱟᱹᱭ, ᱦᱟᱱᱮ ᱟᱨᱟᱜ ᱜᱮ, ᱟᱨᱟᱜ ᱜᱮ ᱟᱨ ᱥᱩᱵᱩᱡᱟᱜ ᱵᱟᱨᱭᱟ, ᱦᱟᱱᱮ ᱱᱚᱜᱼᱚᱭ ᱟᱨᱟᱜᱟᱜ ᱟᱨ ᱚᱱᱟᱠᱤᱱ ᱥᱩᱵᱩᱡᱟᱜ ᱵᱟᱨᱭᱟ, ᱴᱳᱴᱟᱞ ᱯᱮᱭᱟ ᱰᱤᱡᱮ ᱢᱮᱱᱟᱜᱼᱟ᱾ ᱢᱟᱥᱮ ᱠᱚᱲᱟ, ᱛᱤᱱᱟᱹᱜ ᱵᱷᱳᱞᱴᱮᱡᱽ ᱮᱢ ᱦᱟᱛᱟᱣᱮᱜᱼᱟ? ᱟᱨ ᱛᱮᱦᱮᱧ ᱫᱚ ᱱᱟᱦᱟᱜ ᱯᱨᱳᱜᱨᱟᱢ ᱟᱹᱰᱤ ᱠᱷᱟᱛᱨᱟ ᱦᱩᱭᱩᱜᱼᱟ ᱱᱟᱦᱟᱜ, ᱥᱮ ᱱᱟᱦᱟᱜ ᱪᱮᱫ ᱞᱮᱠᱟ ᱦᱩᱭᱩᱜᱼᱟ, ᱚᱱᱟ ᱫᱚ ᱱᱟᱦᱟᱜ ᱵᱷᱤᱰᱤᱭᱳ ᱨᱮᱯᱮ ᱧᱮᱞ ᱞᱮᱠᱷᱟᱱ ᱜᱮ ᱱᱟᱦᱟᱜ ᱯᱮ ᱵᱟᱰᱟᱭ ᱧᱟᱢᱟ, ᱦᱮᱸ ᱪᱮ? ᱟᱫᱚ ᱟᱵᱚ ᱥᱯᱚᱴ ᱠᱟᱹᱴᱤᱡ ᱵᱚᱱ ᱧᱮᱞ ᱧᱚᱜ ᱞᱮᱜᱮ, ᱠᱟᱹᱴᱤᱡ ᱱᱚᱜᱼᱚ ᱱᱚᱝᱠᱟ ᱠᱚ ᱡᱟᱣᱨᱟ ᱵᱟᱲᱟ ᱟᱠᱟᱱᱟ᱾ ᱟᱨ ᱱᱚᱰᱮ ᱫᱚ ᱱᱟᱦᱟᱜ ᱥᱚᱴ ᱯᱩᱴ ᱛᱷᱨᱳ ᱪᱟᱹᱞᱩ ᱟᱠᱟᱱᱟ᱾ ᱟᱨ ᱛᱟᱵᱚᱱ ᱱᱤᱛᱚᱜ ᱫᱚ ᱱᱟᱦᱟᱜ ᱟᱞᱮ ᱞᱮ ᱪᱟᱞᱟᱜ ᱠᱟᱱᱟ ᱱᱟᱦᱟᱜ, ᱚᱠᱟ ᱥᱮᱫ ᱱᱟᱦᱟᱜ ᱞᱮ ᱪᱟᱞᱟᱜ ᱠᱟᱱᱟ, ᱚᱠᱚᱭ ᱠᱚ ᱢᱮᱱᱟᱜ ᱜᱮᱭᱟ ᱱᱟᱦᱟᱜ᱾ ᱱᱚᱛᱮ ᱨᱮ ᱱᱟᱦᱟᱜ ᱛᱮᱧᱟᱝ ᱢᱮᱱᱟᱭᱟ᱾ ᱟᱹᱞᱤᱧ ᱱᱚᱛᱮ ᱨᱮ ᱢᱮᱱᱟᱜ ᱟᱠᱟᱫ ᱞᱤᱧᱟ᱾ ᱦᱳᱭ᱾ ᱟᱨ ᱱᱚᱛᱮ ᱱᱟᱦᱟᱜ ᱞᱮ ᱢᱚᱰᱷᱟ ᱟᱠᱟᱱᱟ, ᱢᱟᱱᱮ ᱱᱤᱛᱚᱜ ᱫᱚ ᱱᱟᱦᱟᱜ ᱯᱷᱨᱮᱥ ᱵᱟᱲᱟ ᱧᱚᱜᱚᱜ ᱞᱟᱹᱜᱤᱫ ᱱᱟᱦᱟᱜ ᱞᱮ᱾ ᱠᱟᱹᱴᱤᱡ ᱚᱱᱟ ᱡᱟᱹᱯᱤᱫ ᱛᱮᱞᱮ ᱤᱭᱟᱹ, ᱫᱷᱩᱨᱩ ᱫᱷᱩᱥᱩ ᱜᱮᱞᱮ ᱧᱮᱞᱚᱜ ᱠᱟᱱᱟ ᱥᱮ᱾ ᱯᱷᱨᱮᱥ ᱵᱟᱲᱟ ᱧᱚᱜᱚᱜᱼᱟ ᱱᱟᱦᱟᱜ᱾ ᱯᱩᱠᱷᱨᱤ ᱱᱟᱦᱟᱜ ᱞᱮ ᱯᱟᱱᱛᱮᱭᱟ, ᱚᱸᱰᱮ ᱞᱮ ᱯᱷᱨᱮᱥ ᱵᱟᱲᱟ ᱧᱚᱜᱚᱜᱼᱟ᱾ ᱦᱳᱭ, ᱱᱚᱛᱮ ᱨᱮᱱᱟᱜ ᱢᱚᱱᱚ ᱢᱟ ᱱᱟᱦᱟᱜ ᱥᱟᱝ ᱨᱮᱜᱮ, ᱢᱚᱱᱚ ᱢᱟ ᱱᱟᱦᱟᱜ ᱥᱟᱶ ᱨᱮᱜᱮ ᱛᱟᱦᱮᱱ ᱠᱟᱱᱟᱭ᱾ ᱥᱟᱶ ᱨᱮᱜᱮ ᱛᱟᱦᱮᱱ ᱠᱟᱱᱟᱭ᱾ ᱦᱳᱭ, ᱟᱨ ᱦᱟᱱᱛᱮ ᱨᱮ ᱡᱟᱶᱟᱭ ᱛᱟᱵᱚ ᱦᱚᱸ ᱱᱟᱦᱟᱜ ᱩᱱᱤ ᱦᱚᱸ ᱥᱟᱶ ᱨᱮᱜᱮ ᱢᱮᱱᱟᱭᱟ᱾ ᱦᱳᱭ, ᱠᱟᱹᱴᱤᱡ ᱯᱷᱳᱱ ᱨᱮ ᱵᱤᱡᱤ ᱧᱚᱜ ᱠᱟᱱᱟᱭ ᱩᱱᱤ᱾ ᱡᱟᱶᱟᱭ, ᱟᱹᱰᱤ ᱡᱳᱨ ᱯᱷᱳᱱ ᱨᱮᱵᱤᱱ ᱵᱤᱡᱤ ᱠᱟᱱᱟ᱾ ᱦᱳᱭ, ᱤᱭᱟᱹ, ᱩᱱᱠᱩ ᱠᱚᱢᱤᱴᱤ ᱠᱚᱠᱚ ᱯᱷᱳᱱ ᱧᱚᱜ ᱟᱠᱟᱫᱼᱟ, ᱵᱮᱝᱜᱚᱞ ᱥᱮᱱ ᱠᱷᱚᱱ, ᱜᱳᱣᱟᱞ ᱫᱚᱲ᱾ ᱟᱪᱪᱷᱟ, ᱟᱪᱪᱷᱟ᱾ ᱜᱳᱣᱟᱞ ᱫᱚᱲ ᱠᱷᱚᱱᱟᱜ᱾ ᱴᱷᱤᱠ ᱜᱮᱭᱟ, ᱛᱟᱵᱤᱱ ᱨᱚᱯᱚᱲ ᱵᱤᱱ ᱛᱚᱵᱮ, ᱢᱟᱲᱟᱝ ᱨᱚᱯᱚᱲ ᱞᱮᱱ ᱵᱤᱱ᱾ ᱟᱫᱚ ᱛᱟᱵᱚᱱ ᱦᱚᱞᱟ ᱫᱚ ᱚᱱᱮ ᱚᱱᱠᱟ ᱱᱟᱦᱟᱜ ᱯᱩᱠᱷᱨᱤ ᱠᱚ ᱧᱟᱢ ᱵᱟᱲᱟ ᱠᱟᱛᱮ ᱱᱟᱦᱟᱜ ᱯᱷᱨᱮᱥ ᱵᱟᱲᱟ ᱠᱟᱛᱮ ᱞᱮ ᱨᱩᱣᱟᱹᱲ ᱮᱱᱟ᱾ ᱛᱟᱨᱯᱚᱨᱮ ᱧᱤᱫᱟᱹ ᱡᱟᱛᱨᱟ ᱞᱮ ᱪᱟᱵᱟ ᱠᱮᱜᱼᱟ᱾ ᱟᱨ ᱡᱟᱛᱨᱟ ᱪᱟᱵᱟ ᱠᱟᱛᱮ ᱱᱟᱦᱟᱜ ᱞᱮ ᱛᱟᱲᱟᱢ ᱟᱠᱟᱫ ᱱᱟᱦᱟᱜ ᱛᱩᱯᱩᱱ, ᱦᱮᱸ ᱪᱮ᱾ ᱱᱚᱜᱼᱚᱭ ᱛᱟᱵᱚᱱ ᱵᱮᱜᱽ ᱠᱚ ᱯᱩᱨᱟᱹ ᱡᱷᱟᱠᱟᱨ ᱡᱷᱩᱠᱩᱨ ᱞᱮ ᱜᱚᱜ ᱟᱠᱟᱫᱼᱟ ᱡᱚᱛᱚ ᱦᱚᱲ, ᱦᱮᱸ ᱪᱮ᱾ ᱟᱨ ᱟᱞᱮ ᱜᱮ ᱱᱟᱦᱟᱜ ᱞᱮ ᱢᱮᱱᱟᱜ ᱞᱮᱭᱟ, ᱦᱚᱞᱟ ᱡᱟᱦᱟᱸ ᱛᱤᱱᱟᱹᱜ ᱞᱮ ᱛᱟᱦᱮᱸ ᱠᱟᱱᱟ, ᱛᱮᱦᱮᱧ ᱦᱚᱸ ᱛᱮᱦᱮᱧ ᱦᱚᱸ ᱤᱱᱟᱹᱜ ᱜᱮ ᱢᱮᱱᱟᱜ ᱤᱱᱟᱹᱜ ᱜᱮ ᱢᱮᱱᱟᱜ ᱞᱮᱭᱟ᱾ ᱟᱨ ᱟᱞᱮ ᱢᱟ ᱫᱤᱱ ᱜᱮᱞᱮ ᱡᱚᱴᱟᱣ ᱠᱚᱜ ᱠᱟᱱᱟ᱾ ᱫᱤᱱ ᱜᱮᱞᱮ ᱛᱟᱦᱮᱸ ᱠᱚᱜ ᱠᱟᱱᱟ᱾ ᱦᱚᱸ᱾ ᱟᱨ ᱛᱟᱵᱚᱱ ᱱᱟᱦᱟᱜ ᱟᱹᱰᱤ ᱯᱷᱨᱮᱥ ᱡᱟᱭᱜᱟ ᱱᱟᱦᱟᱜ ᱞᱮ ᱪᱟᱞᱟᱜ ᱠᱟᱱᱟ᱾ ᱛᱟᱵᱚᱱ ᱱᱟᱦᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱚᱠᱟ ᱞᱮᱠᱟᱱ ᱡᱟᱭᱜᱟ ᱨᱮᱞᱮ ᱛᱩᱯᱩᱱ ᱠᱟᱱᱟ ᱱᱟᱦᱟᱜ ᱧᱮᱞ ᱛᱟᱵᱚᱱ ᱧᱮᱞ ᱛᱟᱵᱚᱱ ᱯᱮ᱾ ᱢᱩᱱᱟ ᱵᱷᱟᱹᱭ, ᱪᱮᱫ ᱮᱢ ᱞᱟᱹᱭ ᱧᱚᱜᱟ? ᱦᱮᱸ᱾ ᱳᱠᱮ ᱜᱮᱭᱟ ᱛᱚ? ᱳᱠᱮ᱾ ᱟᱨ ᱛᱮᱦᱮᱧ ᱫᱚ ᱠᱟᱹᱴᱤᱡ ᱛᱟᱵᱚᱱ ᱨᱮᱭᱟᱲ ᱡᱟᱹᱥᱛᱤ ᱧᱚᱜ ᱵᱩᱡᱷᱟᱹᱣ ᱮᱱᱟ ᱵᱷᱟᱹᱭ᱾ ᱦᱳᱭ᱾ ᱦᱚᱞᱟ ᱢᱟᱦᱫᱮᱨ ᱠᱷᱚᱱᱟᱜ᱾ ᱟᱹᱰᱤ ᱨᱮᱭᱟᱲ ᱵᱩᱡᱷᱟᱹᱣ ᱮᱱᱟ, ᱢᱟᱱᱮ ᱟᱹᱰᱤ ᱨᱮᱭᱟᱲ ᱵᱩᱡᱷᱟᱹᱣ ᱮᱱᱟ᱾ ᱟᱹᱞᱤᱧ ᱢᱟ ᱵᱟᱨᱭᱟ ᱛᱮᱞᱤᱧ ᱡᱮᱠᱮᱴ ᱟᱠᱟᱱᱟ, ᱵᱟᱨᱭᱟ ᱛᱮᱞᱤᱧ ᱥᱩᱴ ᱟᱠᱟᱱᱟ, ᱟᱨᱦᱚᱸ ᱵᱟᱨᱭᱟ ᱛᱮᱞᱤᱧ ᱩᱭᱩ ᱞᱮᱱᱟ᱾ ᱵᱟᱵᱟ ᱨᱮ᱾ ᱟᱫᱚ ᱵᱟᱨᱥᱤᱧ ᱯᱮ ᱢᱟᱦᱟ ᱢᱟᱲᱟᱝ ᱢᱟ ᱵᱟᱝ ᱨᱟᱵᱟᱝ ᱠᱟᱱ ᱛᱟᱦᱮᱸᱫ ᱥᱮ ᱩᱱᱟᱹᱜ᱾ ᱟᱫᱚ ᱤᱧ ᱢᱟ ᱱᱟᱜ ᱤᱱᱟᱨ ᱠᱚ ᱵᱟᱹᱧ ᱦᱚᱨᱚᱜ ᱞᱮᱜᱼᱟ᱾ ᱟᱫᱚ ᱤᱱᱠᱟᱹ ᱛᱮᱜᱮᱧ ᱟᱸᱜᱟ ᱠᱮᱜᱼᱟ᱾ ᱞᱚᱞᱚ ᱫᱟᱜ ᱥᱚᱠᱛᱚᱧ ᱧᱩ ᱠᱮᱜᱼᱟ᱾ ᱟᱨ ᱛᱮᱦᱮᱧ ᱛᱟᱵᱚ ᱫᱚ ᱱᱟᱜ ᱯᱨᱳᱜᱨᱟᱢ ᱢᱮᱱᱟᱜᱼᱟ ᱚᱠᱟᱨᱮ ᱚᱱᱟ ᱫᱚ? ᱛᱮᱱᱛᱲᱟ, ᱵᱚᱦᱚᱲᱫᱟ᱾ ᱛᱮᱱᱛᱲᱟ, ᱵᱚᱦᱚᱲᱫᱟ ᱛᱮᱱᱛᱲᱟ᱾ ᱚᱸᱰᱮᱱᱟᱜ ᱯᱨᱳᱜᱨᱟᱢ ᱢᱮᱱᱟᱜ ᱛᱟᱵᱚᱣᱟ᱾ ᱟᱨ ᱱᱚᱰᱮ ᱱᱟᱜ ᱛᱩᱯᱩ ᱵᱟᱲᱟ ᱠᱟᱛᱮ ᱱᱟᱜ ᱫᱟᱠᱟ ᱠᱚ ᱨᱮᱰᱤ ᱠᱟᱱᱟ ᱱᱟᱜ᱾ ᱚᱱᱟ ᱫᱚ ᱱᱟᱜ ᱛᱟᱵᱚᱱ ᱩᱰᱤᱥᱟ ᱨᱮᱭᱟᱜ ᱢᱚᱭᱩᱨᱵᱷᱚᱸᱡᱽ ᱫᱤᱥᱚᱢ ᱨᱮᱭᱟᱜ, ᱟᱵᱚ ᱵᱷᱚᱸᱡᱽ ᱫᱤᱥᱚᱢ ᱨᱮᱭᱟᱜ ᱱᱟᱜ ᱵᱚᱦᱚᱲᱫᱟ ᱛᱮᱱᱛᱲᱟ ᱠᱚ ᱢᱮᱛᱟᱜᱼᱟ᱾ ᱛᱮᱱᱛᱲᱟ᱾ ᱟᱨ ᱛᱮᱦᱮᱧ ᱛᱟᱵᱚᱱ ᱱᱟᱜ ᱚᱠᱟ ᱞᱮᱠᱟ ᱡᱟᱢᱠᱟᱭᱱᱟ ᱚᱱᱟ ᱠᱟᱹᱴᱤᱡ ᱱᱟᱜ ᱤᱧ ᱫᱮᱠᱷᱟᱣ ᱟᱯᱮ ᱛᱟᱵᱚᱱ ᱱᱟᱜ, ᱵᱷᱤᱰᱤᱭᱳ ᱨᱮ ᱱᱟᱜ ᱠᱚᱱᱴᱤᱱᱤᱭᱩ ᱛᱟᱦᱮᱱ ᱛᱟᱵᱚᱱ ᱯᱮ, ᱦᱮᱸ ᱪᱮ? ᱟᱞᱚ ᱯᱮ ᱦᱟᱱᱛᱮ ᱱᱟᱛᱮ ᱵᱟᱲᱟᱜᱼᱟ, ᱵᱟᱝᱠᱷᱟᱱ ᱵᱟᱯᱮ ᱧᱮᱞ ᱫᱟᱲᱮᱭᱟᱜᱼᱟ ᱵᱷᱟᱹᱭ᱾ ᱟᱨ ᱛᱟᱵᱚᱱ ᱱᱤᱛᱚᱜ ᱫᱚ ᱱᱟᱜ ᱯᱩᱨᱟᱹ ᱛᱩᱯᱩ ᱯᱷᱨᱮᱥ ᱠᱟᱛᱮ ᱱᱟᱜ ᱞᱮ ᱨᱩᱣᱟᱹᱲ ᱠᱟᱱᱟ ᱱᱟᱜ᱾ ᱚᱠᱟ ᱨᱮ ᱱᱟᱜ ᱞᱮ ᱛᱩᱯᱩᱭᱮᱱᱟ ᱚᱱᱟ ᱱᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱱᱚᱜᱼᱚᱭ ᱛᱟᱵᱚᱱ ᱜᱟᱰᱟ, ᱱᱚᱣᱟ ᱫᱚ ᱱᱟᱜ ᱯᱚᱞᱚ ᱠᱟᱱᱟ, ᱪᱮᱛᱟᱱ ᱨᱮ ᱴᱨᱮᱱ ᱞᱟᱭᱤᱱ ᱢᱮᱱᱟᱜᱼᱟ᱾ ᱚᱱᱟ ᱜᱟᱰᱟ ᱨᱮᱜᱮ ᱱᱟᱜ ᱞᱮ ᱛᱩᱯᱩᱭᱮᱱᱟ ᱦᱟᱱᱮ ᱦᱟᱱᱟ ᱫᱷᱟᱨᱮ ᱨᱮ᱾ ᱟᱨ ᱟᱹᱰᱤ ᱯᱷᱨᱮᱥ ᱵᱩᱡᱷᱟᱹᱣᱮᱱᱟ ᱯᱩᱨᱟᱹ᱾ ᱪᱮᱫ ᱞᱮᱠᱟ ᱵᱩᱡᱷᱟᱹᱣᱮᱱᱟ? ᱢᱟᱱᱮ ᱱᱤᱛᱚᱜ ᱢᱟ ᱱᱟᱦᱟᱜ ᱥᱤᱛᱩᱝ ᱱᱟᱦᱟᱜ ᱛᱟᱵᱚᱱ ᱵᱚᱞᱚᱭᱮᱱᱟ, ᱢᱟᱱᱮ ᱫᱟᱜ ᱠᱷᱚᱱ ᱵᱟᱭ ᱚᱰᱚᱠᱚᱜ ᱥᱟᱱᱟ ᱠᱟᱱᱟ, ᱢᱟᱱᱮ ᱟᱹᱰᱤ ᱛᱟᱡᱟ᱾ ᱪᱮᱦᱨᱟ ᱢᱟᱱᱮ ᱨᱮᱭᱟᱲ᱾ ᱟᱨ ᱱᱚᱰᱮ ᱵᱟᱹᱞᱤ ᱡᱟᱭᱜᱟ ᱠᱟᱱᱟ, ᱢᱟᱱᱮ ᱞᱚᱥᱚᱫ ᱦᱚᱸ ᱵᱟᱹᱪᱩᱜ ᱟᱱᱟ, ᱢᱟᱱᱮ ᱛᱩᱯᱩᱱ ᱦᱚᱸ ᱟᱹᱰᱤ ᱯᱷᱨᱮᱥ ᱵᱩᱡᱷᱟᱹᱜ ᱠᱟᱱᱟ᱾ ᱢᱟᱱᱮ ᱮᱱᱟᱱ ᱨᱮᱞᱮ ᱦᱮᱡ ᱟᱠᱟᱱᱟ ᱢᱚᱴᱟᱢᱩᱴᱤ 8ᱴᱟ ᱜᱟᱱ ᱥᱮᱫ ᱨᱮ ᱯᱟᱞᱮᱫ, ᱱᱤᱛᱚᱜ 10ᱴᱟ ᱠᱷᱚᱱ ᱯᱟᱨᱚᱢᱮᱱ ᱜᱮᱭᱟ᱾ ᱯᱟᱨᱚᱢᱮᱱᱟ, ᱯᱟᱨᱚᱢᱮᱱᱟ᱾ ᱦᱳᱭ, ᱢᱟᱱᱮ 10:30ᱴᱟ ᱱᱟᱦᱟᱜ ᱦᱩᱭᱩᱜ ᱠᱟᱱᱟ, ᱢᱟᱱᱮ ᱱᱤᱛᱚᱜ ᱦᱟᱹᱨᱤᱡ ᱢᱮᱱᱟᱜ ᱞᱮᱜᱮᱭᱟ, ᱢᱟᱱᱮ ᱮᱭ ᱛᱩᱯᱩᱱ ᱠᱟᱱᱟ ᱛᱚᱞᱮ ᱢᱚᱱ ᱠᱩᱥᱤ, ᱟᱫᱚ ᱟᱹᱰᱤ ᱵᱮᱥ ᱵᱩᱡᱷᱟᱹᱜ ᱠᱟᱱᱟ ᱫᱟᱜ ᱛᱟᱵᱚᱱ ᱟᱨ ᱱᱤᱛᱚᱜ ᱫᱚ᱾ ᱦᱮᱸ᱾ ᱟᱹᱰᱤ ᱛᱟᱡᱟ ᱛᱟᱵᱚᱱ᱾ ᱟᱹᱰᱤ ᱛᱟᱡᱟ᱾ ᱟᱨ ᱱᱚᱰᱮ ᱯᱷᱮᱨᱮᱥ ᱫᱟᱜ, ᱢᱤᱫ ᱫᱷᱟᱣ ᱨᱮᱞ ᱜᱟᱹᱰᱤ ᱠᱚᱦᱚᱸ ᱞᱮ ᱠᱚᱭᱚᱜ ᱯᱟᱨᱚᱢ ᱜᱚᱫᱮᱜᱼᱟ᱾ ᱦᱳᱭ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱡᱩᱫᱤ ᱱᱟᱜ ᱦᱮᱡ ᱞᱮᱱᱠᱷᱟᱱ ᱟᱯᱮ ᱦᱚᱸ ᱱᱟᱜ ᱞᱤᱧ ᱫᱮᱠᱷᱟᱣ ᱟᱯᱮᱭᱟ ᱱᱟᱜ᱾ ᱦᱚᱸ᱾ ᱟᱫᱚ ᱤᱧ ᱞᱟᱹᱭ ᱟᱠᱟᱫ ᱯᱮᱭᱟ ᱥᱮ ᱱᱟᱜ ᱴᱨᱮᱱ ᱤᱧ ᱫᱮᱠᱷᱟᱣ ᱟᱯᱮ ᱛᱟᱵᱚᱣᱟ᱾ ᱟᱫᱚ ᱱᱚᱜᱼᱚᱭ ᱛᱟᱵᱚᱱ ᱴᱨᱮᱱ ᱫᱚ ᱱᱚᱜᱼᱚ ᱱᱚᱝᱠᱟ ᱱᱟᱜ ᱪᱟᱞᱟᱜ ᱠᱟᱱᱟ, ᱱᱚᱣᱟ ᱫᱚ ᱱᱟᱜ ᱢᱟᱞ ᱜᱟᱹᱰᱤ ᱠᱟᱱᱟ, ᱦᱮᱸ ᱪᱮ? ᱟᱨ ᱟᱞᱮ ᱨᱮᱱ ᱠᱚᱲᱟ ᱫᱚ ᱱᱟᱜ ᱦᱟᱱᱠᱩ ᱛᱟᱨᱟ ᱞᱟᱛᱟᱨ ᱨᱮᱠᱚ ᱛᱟᱲᱟᱢ ᱟᱠᱟᱜᱼᱟ᱾ ᱟᱫᱚ ᱛᱟᱵᱚᱱ ᱱᱤᱛᱚᱜ ᱫᱚ ᱱᱟᱜ ᱜᱟᱹᱰᱤ ᱞᱮ ᱥᱮᱴᱮᱨᱮᱱ ᱛᱮ, ᱟᱫᱚ ᱤᱧ ᱫᱚ ᱱᱟᱜ ᱫᱟᱠᱟ ᱠᱚᱧ ᱡᱚᱢ ᱵᱷᱚᱴᱮᱭᱟᱹᱧ ᱛᱟᱵᱚᱣᱟ, ᱦᱮᱸ ᱪᱮ? ᱟᱨ ᱱᱟᱛᱮ ᱨᱮ ᱛᱮᱧᱟᱝ ᱮ ᱡᱚᱢᱮᱫ ᱛᱟᱵᱚ ᱦᱟᱹᱱᱤ᱾ ᱟᱨ ᱱᱚᱛᱮ ᱨᱮ ᱵᱟᱲᱦᱟ ᱥᱟᱨ ᱛᱟᱵᱚᱱ᱾ ᱦᱳᱭ᱾ ᱯᱟᱹᱱᱰᱩ ᱥᱟᱨ, ᱪᱮᱫ ᱞᱮᱠᱟ ᱢᱮᱱᱟᱜ ᱵᱤᱱᱟ, ᱞᱟᱹᱭ ᱵᱤᱱ? ᱥᱟᱨ, ᱡᱚᱦᱟᱨ ᱜᱮ᱾ ᱥᱟᱱᱟᱢ ᱠᱚᱜᱮ ᱡᱚᱦᱟᱨ ᱜᱮ᱾ ᱟᱨ ᱪᱮᱫ ᱞᱮᱠᱟ ᱡᱚᱢᱠᱟᱣ ᱞᱮᱱ ᱛᱟᱵᱚᱱ ᱱᱚᱰᱮᱱᱟᱜ ᱯᱨᱳᱜᱨᱟᱢ, ᱟᱨ ᱞᱟᱹᱭ ᱵᱤᱱ? ᱟᱹᱰᱤ ᱯᱚᱦᱚ᱾ ᱪᱮᱫ ᱞᱮᱠᱟ ᱠᱚ ᱦᱚᱲ ᱞᱮᱱᱟ? ᱩᱫᱚᱭᱯᱩᱨ ᱠᱷᱚᱱ ᱱᱚᱰᱮ ᱥᱮᱠᱮᱱᱰ, ᱦᱟᱸᱰᱮ ᱯᱷᱟᱥᱴ, ᱱᱚᱰᱮ ᱫᱚ ᱥᱮᱠᱮᱱᱰ ᱦᱩᱭᱩᱜᱼᱟ᱾ ᱦᱩᱭᱩᱜᱼᱟ᱾ ᱢᱟᱱᱮ ᱟᱵᱚᱣᱟᱜ ᱱᱮᱥᱟᱜ ᱥᱤᱡᱤᱱ ᱨᱮᱱᱟᱜ ᱱᱮᱥᱚᱜᱟᱜ ᱥᱤᱡᱤᱱ ᱨᱮ ᱫᱚ᱾ ᱦᱳᱭ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ? ᱱᱟᱯᱟᱭ ᱜᱮᱛᱚ? ᱟᱹᱞᱤᱧ ᱱᱟᱥᱮᱱᱟᱜ ᱞᱤᱧ ᱴᱷᱚᱱᱰᱟᱜ ᱠᱟᱱᱟ᱾ ᱴᱷᱚᱱᱰᱟ ᱧᱚᱜᱚᱜ ᱠᱟᱱᱟ ᱵᱤᱱ? ᱦᱳᱭ᱾ ᱚ, ᱟᱫᱚ ᱢᱮᱰᱤᱥᱤᱱ ᱠᱚ ᱵᱤᱱ ᱦᱟᱛᱟᱣ ᱠᱟᱣᱱᱟ? ᱟᱹᱞᱤᱧ ᱵᱟᱹᱞᱤᱧ ᱡᱚᱢ᱾ ᱢᱮᱰᱤᱥᱤᱱ ᱠᱚ ᱵᱟᱵᱤᱱ ᱡᱚᱢᱟ, ᱟᱡ ᱛᱮᱜᱮ ᱪᱟᱵᱟᱜᱼᱟ? ᱟᱡ ᱛᱮᱜᱮ᱾ ᱨᱟᱹᱥᱩᱱ ᱡᱚᱢ ᱜᱚᱫ ᱠᱟᱜ ᱵᱤᱱ, ᱦᱮᱸ? ᱦᱳᱭ, ᱨᱟᱹᱥᱩᱱ ᱠᱚ ᱟᱨ ᱛᱩᱲᱤ ᱥᱩᱱᱩᱢ ᱠᱚ ᱚᱡᱚᱜ ᱧᱚᱜ ᱵᱤᱱ ᱡᱳᱨ ᱧᱚᱜ᱾ ᱦᱳᱭ, ᱤᱱᱟᱹ ᱠᱷᱟᱱ ᱫᱚ ᱪᱟᱵᱟᱜᱼᱟ᱾ ᱦᱮᱸ, ᱦᱮᱸ᱾ ᱟᱹᱞᱤᱧ ᱚᱱᱟ ᱴᱷᱚᱱᱰᱟ ᱠᱷᱟᱱ ᱫᱚ ᱵᱟᱹᱞᱤᱧ ᱨᱟᱱ ᱵᱟᱲᱟᱜᱼᱟ᱾ ᱴᱷᱚᱱᱰᱟ ᱟᱨ ᱡᱷᱟᱰᱟ, ᱚᱱᱟ ᱫᱚ ᱡᱷᱟᱰᱟ ᱢᱤᱫ ᱫᱤᱱ ᱜᱮ ᱡᱷᱟᱰᱟ, ᱟᱹᱭᱩᱵ ᱠᱷᱟᱡ ᱜᱮ ᱠᱞᱤᱭᱟᱨᱚᱜᱼᱟ᱾ ᱠᱞᱤᱭᱟᱨ᱾ ᱦᱮᱸ, ᱦᱮᱸ᱾ ᱚᱱᱟ ᱠᱷᱟᱹᱛᱤᱨ ᱟᱹᱞᱤᱧ ᱯᱚᱨᱠᱷᱮᱭᱟ ᱜᱮ ᱟᱹᱰᱤ ᱡᱮᱠᱷᱟ᱾ ᱦᱮᱸ, ᱦᱮᱸ᱾ ᱚᱱᱟ ᱠᱷᱟᱹᱛᱤᱨ ᱨᱟᱱ ᱠᱚᱫᱚ᱾ ᱚ, ᱢᱟ ᱰᱟᱭᱞᱚᱜᱽ ᱧᱚᱜ ᱵᱤᱱ ᱢᱟᱥᱮ, ᱟᱵᱚᱣᱟᱜ ᱵᱩᱦᱤ ᱨᱮᱱᱟᱜ ᱠᱟᱹᱴᱤᱡ ᱟᱸᱡᱚᱢ ᱥᱟᱱᱟᱭᱮᱫ ᱠᱚᱣᱟ ᱦᱚᱲ ᱠᱚ᱾ ᱴᱷᱚᱱᱰᱟᱜ ᱠᱟᱱᱟ ᱵᱤᱱ ᱛᱚ? ᱦᱳᱭ᱾ ᱤᱧ ᱫᱚ ᱟᱹᱰᱤ ᱡᱟᱞ ᱪᱟᱴᱟᱜ, ᱵᱤᱫᱟᱹ ᱨᱟᱯᱟᱜ ᱦᱮᱞ ᱫᱚ, ᱚᱱᱟ ᱛᱮᱜᱮ ᱵᱟᱝ ᱜᱤᱧ ᱵᱟᱹᱧ ᱵᱩᱡᱷᱟᱹᱣ᱾ ᱴᱷᱤᱠ ᱜᱮᱭᱟ ᱛᱚᱵᱮ᱾ ᱫᱷᱤᱱᱟᱹᱝ ᱦᱤᱡᱩᱜ ᱯᱮ ᱧᱮᱧᱮᱞ᱾ ᱫᱷᱤᱱᱟᱹᱝ ᱫᱚ ᱱᱟᱜ ᱚᱠᱟᱨᱮ? ᱚᱱᱮ ᱨᱟᱭᱨᱚᱝᱯᱩᱨ᱾ ᱛᱮᱛᱲᱟ᱾ ᱛᱮᱛᱲᱟ᱾ ᱦᱮᱸ᱾ ᱫᱷᱤᱱᱟᱹᱝ ᱟᱹᱭᱩᱵ ᱚᱸᱰᱮ ᱚᱠᱟ ᱵᱩᱦᱤ? ᱫᱩᱞᱟᱹᱲ ᱥᱟᱹᱜᱟᱹᱭ᱾ ᱫᱩᱞᱟᱹᱲ ᱥᱟᱹᱜᱟᱹᱭ ᱥᱮ ᱟᱢᱟᱜ ᱠᱟᱛᱷᱟ? ᱵᱟᱝᱟ, ᱫᱩᱞᱟᱹᱲ ᱜᱮ᱾ ᱚᱠᱚᱭ ᱞᱟᱹᱭᱮᱜᱼᱟ ᱟᱢᱟᱜ ᱠᱟᱛᱷᱟ? ᱩᱭᱦᱟᱹᱨ᱾ ᱚᱠᱟ ᱵᱩᱦᱤ ᱢᱮᱱᱟᱜᱼᱟ ᱚᱸᱰᱮ? ᱫᱩᱞᱟᱹᱲ ᱥᱟᱹᱜᱟᱹᱭ᱾ ᱫᱩᱞᱟᱹᱲ ᱜᱮ᱾ ᱚ, ᱫᱩᱞᱟᱹᱲ ᱥᱟᱹᱜᱟᱹᱭ᱾ ᱦᱚᱸ᱾ ᱮᱱᱟᱝ ᱢᱤᱫ ᱦᱚᱲ ᱟᱞᱮᱭᱤᱡ ᱥᱴᱟᱯ ᱜᱮ ᱞᱮ, ᱦᱟᱱᱟ ᱫᱩᱞᱟᱹᱲ, ᱟᱢᱟᱜ ᱠᱟᱛᱷᱟ ᱩᱭᱦᱟᱹᱨ ᱠᱷᱟᱡ ᱢᱮᱫ ᱫᱟᱜ ᱛᱤᱧ ᱡᱚᱨᱚ᱾ ᱦᱳᱭ, ᱚᱱᱟ ᱠᱚ ᱮᱜᱽᱨᱤᱢᱮᱱᱴ ᱞᱮᱫ ᱛᱟᱦᱮᱸᱫ, ᱟᱫᱚ ᱠᱚ ᱵᱚᱫᱚᱞ ᱟᱠᱟᱫᱼᱟ᱾ ᱚ, ᱵᱟᱝᱠᱷᱟᱱ ᱫᱚ ᱤᱧ ᱫᱚ ᱚᱱᱟ ᱜᱤᱧ ᱵᱟᱰᱟᱭ᱾ ᱵᱟᱰᱟᱭ ᱛᱟᱦᱮᱸᱫ᱾ ᱦᱳᱭ, ᱥᱮᱛᱟᱜ᱾ ᱴᱷᱤᱠ ᱜᱮᱭᱟ ᱛᱚᱵᱮ᱾ ᱚ, ᱢᱟ ᱥᱟᱱᱟᱢ ᱠᱚᱜᱮ ᱫᱷᱤᱱᱟᱹᱝ ᱦᱤᱡᱩᱜ ᱯᱮ, ᱧᱮᱧᱮᱞ᱾ ᱡᱚᱦᱟᱨ ᱜᱮ᱾ ᱟᱨ ᱫᱷᱤᱱᱟᱹᱝ ᱤᱧ ᱥᱟᱞᱟᱜ ᱧᱟᱯᱟᱢᱚᱜ ᱯᱮ᱾ ᱦᱚᱸ᱾ ᱴᱷᱤᱠ ᱜᱮᱭᱟ ᱛᱟᱵᱚᱱ, ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱣᱟ᱾ ᱟᱨ ᱟᱞᱮ ᱫᱚ ᱡᱚᱛᱚ ᱦᱚᱲᱞᱮ ᱡᱚᱢ ᱦᱩᱭ ᱠᱟᱜᱼᱟ, ᱱᱤᱛᱚᱜ ᱫᱚ ᱱᱟᱦᱟᱜ ᱜᱟᱹᱰᱤ ᱨᱮᱞᱮ ᱫᱮᱡᱚᱜ ᱞᱟᱹᱜᱤᱫ ᱱᱟ᱾ ᱟᱨ ᱱᱚᱰᱮ ᱱᱟᱦᱟᱜ ᱪᱮᱫ ᱞᱮᱠᱟ ᱡᱚᱢᱠᱟᱣ ᱞᱮᱱᱟ ᱵᱟᱹᱧ ᱫᱮᱠᱷᱟᱣ ᱟᱠᱟᱫ ᱯᱮᱭᱟ, ᱛᱚ ᱧᱮᱞ ᱯᱮ ᱛᱟᱵᱚᱱ ᱪᱮᱫ ᱞᱮᱠᱟ ᱡᱚᱢᱠᱟᱣ ᱞᱮᱱᱟ᱾ ᱟᱨ ᱟᱯᱮ ᱠᱚᱢᱮᱱᱴ ᱛᱟᱵᱚᱱ ᱯᱮ ᱪᱮᱫ ᱞᱮᱠᱟ᱾ ᱩᱭᱦᱟᱹᱨ ᱦᱤᱡᱩᱜᱼᱟ ᱚᱱᱟ ᱫᱤᱱ, ᱩᱭᱦᱟᱹᱨ ᱦᱤᱡᱩᱜᱼᱟ ᱚᱱᱟ ᱫᱤᱱ, 1785, ᱚᱠᱟ ᱦᱤᱞᱳᱜ ᱱᱚᱣᱟ ᱵᱷᱟᱨᱚᱛ ᱫᱤᱥᱚᱢ ᱫᱩᱞ ᱫᱚᱦᱚ ᱞᱟᱹᱜᱤᱫ, ᱱᱚᱣᱟ ᱡᱟᱹᱛᱤ ᱥᱟᱶᱛᱟ ᱵᱟᱧᱪᱟᱣ ᱫᱚᱦᱚ ᱞᱟᱹᱜᱤᱫ ᱛᱤᱞᱠᱟᱹ ᱢᱟᱹᱡᱷᱤ ᱥᱤᱧ ᱧᱤᱫᱟᱹ ᱛᱤᱞᱠᱟᱹ ᱤᱝᱨᱮᱡᱽ ᱥᱟᱶ ᱞᱟᱹᱲᱦᱟᱹᱭ ᱞᱮᱜᱼᱟ ᱟᱨ ᱟᱡᱟᱜ ᱡᱤᱣᱤ ᱛᱟᱭ ᱮᱢ ᱞᱮᱜᱼᱟ᱾ ᱦᱳᱭ, ᱩᱱᱤ ᱟᱹᱫᱤᱢ ᱠᱷᱮᱨᱣᱟᱲ ᱧᱩᱛᱩᱢ ᱜᱮ ᱛᱮᱦᱮᱧ ᱱᱩᱭ ᱛᱤᱞᱠᱟᱹ ᱵᱟᱵᱟ ᱚᱯᱮᱨᱟ᱾ ᱩᱱᱤ ᱵᱤᱨ ᱥᱤᱯᱟᱦᱤ ᱧᱩᱛᱩᱢ ᱜᱮ ᱛᱮᱦᱮᱧ ᱱᱩᱭ ᱛᱤᱞᱠᱟᱹ ᱵᱟᱵᱟ ᱚᱯᱮᱨᱟ᱾ ᱩᱱᱤ ᱯᱷᱨᱤᱰᱚᱢ ᱯᱷᱟᱭᱴᱟᱨ ᱧᱩᱛᱩᱢ ᱜᱮ ᱛᱮᱦᱮᱧ ᱱᱩᱭ ᱛᱤᱞᱠᱟᱹ ᱵᱟᱵᱟ ᱚᱯᱮᱨᱟ᱾ ᱛᱚ ᱫᱮᱞᱟ ᱵᱚᱱ, ᱛᱚ ᱫᱮᱞᱟ ᱵᱚᱱ ᱯᱮᱲᱟ ᱦᱚᱲ ᱠᱚ, ᱥᱟᱱᱟᱢ ᱠᱚ ᱮᱛᱚᱦᱚᱵ ᱨᱮ ᱩᱱᱤ ᱟᱹᱫᱤᱢ ᱠᱷᱮᱨᱣᱟᱲ ᱵᱤᱨ ᱥᱤᱯᱟᱦᱤ ᱧᱩᱛᱩᱢ ᱨᱮ ᱦᱤᱛᱞᱟᱹᱭ ᱵᱚ ᱢᱮᱱᱟ᱾ ᱛᱚ ᱫᱮᱞᱟ ᱵᱚᱱ ᱩᱱᱤ ᱛᱤᱞᱠᱟᱹ ᱵᱟᱵᱟ ᱧᱩᱛᱩᱢ ᱨᱮ ᱦᱤᱛᱞᱟᱹᱭ ᱵᱚ ᱢᱮᱱᱟ᱾ ᱛᱤᱞᱠᱟᱹ ᱵᱟᱵᱟ! ᱦᱤᱛᱞᱟᱹᱭ! ᱛᱤᱞᱠᱟᱹ ᱵᱟᱵᱟ! ᱦᱤᱛᱞᱟᱹᱭ! ᱛᱤᱞᱠᱟᱹ ᱵᱟᱵᱟ! ᱦᱤᱛᱞᱟᱹᱭ! ᱟᱫᱚ ᱛᱟᱵᱚ ᱱᱤᱛᱚᱜ ᱫᱚ ᱡᱟᱛᱨᱟ ᱪᱟᱵᱟ ᱟᱠᱟᱱᱟ ᱟᱨ ᱱᱤᱛᱚᱜ ᱱᱚᱣᱟ ᱯᱮ ᱧᱮᱞ ᱠᱚᱜᱮᱭᱟ ᱦᱚᱲ ᱱᱟᱦᱟᱜ ᱛᱟᱵᱚᱱ᱾ ᱟᱨ ᱱᱚᱣᱟ ᱫᱚᱵᱚᱱ ᱧᱮᱞ ᱚᱠᱟ ᱞᱮᱠᱟ ᱠᱚ ᱵᱷᱤᱲ ᱞᱮᱱᱟ, ᱦᱮᱸ ᱪᱮ? ᱟᱨ ᱱᱤᱛᱚᱜ ᱫᱚ ᱥᱟᱢᱟᱱ ᱠᱚ ᱱᱟᱦᱟᱜ ᱞᱮ ᱥᱟᱢᱴᱟᱣ ᱵᱟᱲᱟᱭᱮᱫᱼᱟ᱾ ᱟᱫᱚ ᱱᱟᱦᱟᱜ ᱠᱟᱹᱴᱤᱡ ᱦᱚᱲᱤᱧ ᱫᱮᱠᱷᱟᱣ ᱟᱯᱮ ᱛᱟᱵᱚ ᱪᱮᱫ ᱞᱮᱠᱟ ᱠᱚ ᱛᱚᱨᱟ ᱧᱮᱞ ᱠᱚᱯᱮ ᱚᱠᱟ ᱞᱮᱠᱟ ᱠᱚ ᱵᱷᱤᱲᱚᱜ ᱠᱟᱱᱟ ᱵᱷᱟᱹᱭ᱾ ᱟᱫᱚ ᱠᱚ ᱩᱴᱷᱟᱹᱜ ᱠᱟᱱᱟ ᱱᱤᱛᱚᱜ ᱫᱚ, ᱞᱩᱜᱽᱲᱤ ᱞᱟᱯᱚ ᱠᱚᱠᱚ ᱥᱟᱢᱴᱟᱣᱮᱫ ᱛᱟᱠᱚᱣᱟ᱾ ᱞᱩᱜᱽᱲᱤ ᱞᱟᱯᱚ ᱠᱚ ᱥᱟᱢᱴᱟᱣ ᱵᱟᱲᱟ ᱠᱟᱛᱮ ᱠᱚ ᱡᱮ ᱡᱟᱦᱟᱨ ᱚᱲᱟᱜ ᱠᱚ ᱪᱟᱞᱟᱜᱼᱟ᱾ ᱟᱫᱚ ᱟᱨ ᱛᱟᱵᱚᱱ ᱦᱟᱸᱜ ᱱᱩᱠᱩ ᱵᱤᱴᱤ ᱛᱟᱠᱚ ᱠᱚ ᱧᱮᱞ ᱠᱮᱜᱼᱟ ᱡᱟᱛᱨᱟ, ᱟᱫᱚ ᱪᱮᱫ ᱞᱮᱠᱟ ᱯᱮ ᱵᱩᱡᱷᱟᱹᱣ ᱠᱮᱜᱼᱟ ᱵᱤᱴᱤ? ᱟᱹᱰᱤ ᱱᱟᱯᱟᱭ᱾ ᱚᱠᱟ ᱠᱷᱚᱱᱟᱜ ᱯᱮ ᱦᱮᱡ ᱞᱮᱱᱟ ᱟᱯᱮ ᱫᱚ? ᱟᱪᱪᱷᱟ, ᱪᱟᱠᱩᱞᱤᱭᱟᱹ ᱵᱞᱚᱠ, ᱞᱚᱛᱟᱜᱚᱲ᱾ ᱵᱷᱤᱱᱫᱟᱹ᱾ ᱥᱩᱨ ᱥᱩᱨ ᱨᱮᱱ ᱦᱚᱲ ᱠᱟᱱ ᱜᱮᱭᱟ ᱵᱚᱱ᱾ ᱟᱢ ᱫᱚᱧ ᱧᱮᱞ ᱟᱠᱟᱫ ᱢᱮᱜᱮᱭᱟ᱾ ᱟᱪᱪᱷᱟ, ᱟᱪᱪᱷᱟ᱾ ᱞᱟᱦᱟ ᱛᱮ ᱧᱟᱯᱟᱢ ᱦᱩᱭ ᱠᱟᱱ ᱜᱮᱭᱟ᱾ ᱟᱪᱪᱷᱟ᱾ ᱟᱨ ᱛᱷᱚᱲᱟ ᱛᱮ ᱧᱟᱯᱟᱢ ᱦᱩᱭᱩᱜ ᱠᱟᱱᱟ, ᱤᱧᱟᱹᱜ ᱵᱷᱟᱜᱽᱜᱚ ᱠᱟᱱᱟ ᱢᱤᱫᱴᱤᱡ ᱟᱯᱮ ᱥᱟᱶ ᱧᱟᱯᱟᱢ᱾ ᱦᱮᱸ, ᱦᱮᱸ᱾ ᱟᱨ ᱱᱚᱣᱟ ᱥᱟᱶᱛᱮ ᱱᱟᱦᱟᱜ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾